ᱦᱳᱭ ᱜᱟᱛᱮ ᱠᱚ, ᱟᱯᱮ ᱜᱮᱧ ᱥᱟᱹᱜᱩᱱ ᱫᱟᱨᱟᱢ ᱯᱮ ᱱᱚᱣᱟ ᱤᱧᱟᱹᱜ ᱮᱠᱮᱱ ᱥᱟᱱᱛᱟᱲᱤ ᱛᱮ᱾ ᱛᱚ ᱛᱤᱥᱤᱧ ᱫᱚᱵᱚ ᱡᱟᱜᱟᱨᱤᱭᱟ, ᱛᱮᱦᱮᱧ ᱫᱚᱵᱚ ᱨᱚᱯᱚᱲᱟ ᱱᱚᱣᱟ ᱪᱟᱥᱵᱟᱥ ᱤᱫᱤ ᱠᱟᱛᱮ, ᱚᱱᱟ ᱥᱟᱶᱛᱮ ᱦᱟᱹᱠᱩ ᱥᱟᱵ ᱠᱚᱨᱮᱱᱟᱜ ᱠᱤᱪᱷᱩ ᱪᱤᱛᱟᱹᱨ ᱠᱚᱵᱚ ᱧᱮᱞᱟ, ᱚᱠᱟ ᱞᱮᱠᱟᱱ ᱡᱟᱭᱜᱟ ᱠᱚᱨᱮ ᱦᱟᱹᱠᱩ ᱠᱚᱠᱚ ᱥᱟᱵᱮᱫ ᱠᱚᱣᱟ᱾ ᱛᱚ ᱚᱱᱟ ᱠᱚ ᱵᱟᱹᱲᱛᱤ ᱵᱟᱝ ᱵᱤᱞᱚᱢ ᱠᱟᱛᱮ ᱫᱮᱞᱟ ᱵᱚᱱ ᱧᱮᱞ ᱥᱟᱸᱜᱮ ᱞᱮᱜᱮ, ᱟᱯᱮ ᱦᱚᱸ ᱵᱮᱥ ᱯᱮ ᱵᱩᱡᱷᱟᱹᱣᱟ᱾ ᱛᱚ ᱪᱚᱞᱚ ᱵᱟᱹᱲᱛᱤ ᱵᱟᱝ ᱠᱟᱛᱮ ᱱᱚᱰᱮ ᱧᱮᱞ ᱯᱮ ᱢᱟ, ᱴᱚᱨᱚᱰᱟᱝ ᱴᱚᱨᱚᱰᱟᱝ ᱠᱚ ᱞᱟᱜᱟᱣ ᱠᱟᱱᱟ ᱠᱚ, ᱧᱮᱞᱟᱢᱚᱜ ᱠᱟᱱᱟ ᱛᱚ᱾ ᱟᱨ ᱵᱤᱱᱫᱟᱥ ᱪᱟᱹᱞᱩ ᱠᱟᱱᱟ ᱵᱩᱡᱷᱟᱹᱣ᱾ ᱡᱷᱟᱠᱟᱥ᱾ ᱪᱮᱫ ᱭᱟ ᱪᱤᱠᱟᱹᱭᱮᱱᱟ? ᱟᱹᱰᱤ ᱵᱚᱰᱮ ᱜᱮ ᱫᱟᱜ ᱢᱟ ᱦᱮᱡ ᱮᱱ ᱫᱚ᱾ ᱱᱮᱛᱟ ᱪᱮᱫ ᱞᱮᱠᱟ ᱞᱮᱞᱚᱜ ᱠᱟᱱᱟ᱾ ᱟᱨ ᱟᱹᱰᱤ ᱵᱟᱹᱲᱤᱡ ᱯᱟᱞᱮ ᱟᱸᱡᱚᱢᱚᱜ ᱠᱟᱱᱟ ᱫᱟᱜ ᱥᱟᱰᱮ, ᱱᱚᱛᱮ ᱧᱚᱜᱚᱜ ᱟᱵᱚ᱾ ᱟᱯᱮ ᱥᱮᱱᱟᱜ ᱢᱳᱥᱚᱢ ᱪᱮᱫ ᱞᱮᱠᱟ ᱞᱟᱹᱭ ᱛᱟᱵᱚᱱ ᱯᱮ᱾ ᱵᱩᱜᱤ ᱜᱮ ᱠᱷᱟᱱ ᱢᱟ ᱟᱹᱰᱤ ᱵᱩᱜᱤ, ᱟᱨ ᱱᱟᱥᱮ ᱠᱷᱟᱨᱟᱯ ᱜᱮ ᱠᱷᱟᱱ ᱫᱚ ᱵᱩᱜᱤᱭᱟ ᱱᱟᱦᱟᱜ ᱟᱨ ᱠᱤᱪᱷᱩ ᱫᱤᱱ ᱯᱚᱨᱮ ᱛᱮ ᱠᱷᱟᱱ ᱜᱮ᱾ ᱛᱚ ᱟᱨᱦᱚᱸ ᱚᱠᱟ ᱥᱮᱫ ᱞᱟᱝ ᱢᱚᱱᱮᱭᱟ? ᱟᱨ ᱚᱠᱟ ᱥᱮᱫ ᱞᱟᱝ ᱵᱟᱞᱟᱝ ᱢᱚᱱᱮᱭᱟ? ᱤᱧᱤᱧ ᱢᱮᱱᱟ ᱯᱟᱞᱮ ᱚᱠᱟ ᱥᱮᱫ ᱟᱨ ᱞᱟᱝ ᱥᱮᱱᱚᱜᱼᱟ? ᱱᱚᱛᱮ ᱨᱮᱞᱟᱝ ᱦᱚᱨᱚᱭᱟ ᱥᱮ ᱪᱮᱫ ᱮᱢ ᱢᱮᱱᱫᱟ? ᱟᱨ ᱫᱮᱡ ᱞᱮᱱᱠᱷᱟᱱ ᱚᱰᱟᱣ ᱦᱩᱭᱩᱜ ᱠᱟᱱᱟ᱾ ᱟᱪᱪᱷᱟ, ᱱᱤᱛ ᱨᱮᱫᱚ ᱪᱮᱫᱟᱜ ᱢᱟᱱᱟ ᱜᱮᱭᱟ? ᱦᱮᱸ, ᱱᱤᱛ ᱫᱚ ᱢᱟᱱᱟ ᱜᱮᱭᱟ᱾ ᱱᱤᱛ ᱨᱮ? ᱦᱮᱸ᱾ ᱱᱤᱛ ᱨᱮ ᱚᱰᱟᱣ ᱞᱮᱠᱷᱟᱱ ᱜᱟᱱ ᱱᱤᱛ ᱫᱚᱢ ᱚᱰᱟᱣ ᱠᱷᱟᱱ ᱫᱚ ᱤᱱᱟᱹ ᱛᱮᱫᱚ ᱢᱤᱫ ᱫᱷᱟᱣ ᱜᱚᱴᱟ ᱛᱮᱞᱟᱝ ᱩᱴᱷᱟᱹᱣᱟ᱾ ᱵᱩᱡᱷᱟᱹᱣ ᱠᱮᱜᱼᱟᱢ? ᱵᱩᱡᱷᱟᱹᱣᱟᱭ ᱠᱟᱹᱱᱟᱹᱧ᱾ ᱟᱹᱭᱩᱵ ᱟᱹᱭᱩᱵ ᱜᱮ ᱚᱰᱟᱣ ᱫᱚ ᱵᱮᱥᱟ᱾ ᱱᱤᱛᱚᱜ ᱫᱚ ᱢᱟᱱᱮ ᱟᱬᱜᱚ ᱫᱚᱠᱚ ᱟᱬᱜᱚᱱ ᱜᱮᱭᱟ ᱱᱤᱛ ᱦᱚᱸ᱾ ᱛᱚ ᱟᱹᱭᱩᱵ ᱠᱷᱟᱱ ᱫᱚ ᱫᱩᱥᱨᱟᱹ ᱠᱚᱭᱚᱜ ᱵᱟᱝ ᱦᱩᱭᱩᱜᱼᱟ᱾ ᱠᱚᱭᱚᱜ ᱵᱟᱝ ᱦᱩᱭᱩᱜᱼᱟ, ᱦᱳᱭ, ᱚᱱᱟ ᱢᱟ ᱠᱟᱛᱷᱟ ᱜᱮ᱾ ᱡᱚᱢ ᱠᱮᱫᱟᱢ? ᱦᱟᱹᱠᱩ ᱱᱤᱛᱚᱜ ᱟᱹᱰᱤ ᱥᱟᱹᱨᱫᱤ ᱵᱟᱹᱫᱽ ᱵᱟᱹᱭᱦᱟᱹᱲ ᱠᱚᱨᱮ ᱠᱚ ᱧᱟᱢᱚᱜ ᱠᱟᱱᱟ ᱯᱩᱨᱟᱹ᱾ ᱚᱱᱟ ᱥᱟᱵ ᱠᱷᱟᱹᱛᱤᱨ ᱛᱮ ᱛᱤᱨᱮ ᱪᱷᱟᱹᱛᱨᱤ ᱠᱚ ᱟᱹᱜᱩ ᱠᱟᱛᱮ ᱦᱮᱡ ᱦᱩᱭ ᱠᱟᱱᱟ᱾ ᱟᱨ ᱦᱟᱹᱠᱩ ᱥᱟᱵ ᱨᱮ ᱰᱷᱤᱞᱟᱹ ᱵᱟᱭ ᱮᱢ ᱦᱩᱭᱩᱜᱼᱟ᱾ ᱯᱟᱴᱟ, ᱚᱠᱟ ᱫᱚ ᱡᱟᱞᱟᱢ, ᱟᱨ ᱚᱠᱟ ᱫᱚ ᱢᱚᱥᱟᱨᱤ, ᱢᱟᱱᱮ ᱚᱠᱚᱭ ᱜᱮ ᱪᱮᱫ ᱮ ᱧᱟᱢ ᱟᱠᱟᱫ, ᱚᱱᱟ ᱟᱹᱜᱩ ᱟᱛᱮ ᱯᱩᱨᱟᱹ ᱦᱟᱹᱠᱩ ᱥᱟᱵ ᱠᱚ ᱥᱮᱴᱮᱨ ᱪᱟᱵᱟ ᱟᱠᱟᱱᱟ ᱦᱚᱲ ᱠᱚ᱾ ᱟᱨ ᱱᱤᱛᱚᱜ ᱟᱹᱰᱤ ᱛᱮᱫ ᱜᱮ ᱦᱟᱹᱠᱩ ᱠᱚ ᱧᱟᱢᱚᱜ ᱠᱟᱱ ᱠᱷᱟᱹᱛᱤᱨ ᱛᱮᱜᱮ ᱦᱚᱲ ᱦᱚᱸ ᱦᱟᱹᱠᱩ ᱥᱟᱵ ᱠᱚ ᱦᱤᱡᱩᱜ ᱠᱟᱱᱟ᱾ ᱛᱚ ᱵᱚᱭᱦᱟ ᱠᱚ, ᱱᱚᱣᱟ ᱵᱷᱤᱰᱤᱭᱳ ᱚᱠᱟ ᱚᱠᱟ ᱠᱚᱨᱮ ᱠᱷᱚᱱ ᱯᱮ ᱧᱮᱞᱮᱫ ᱛᱟᱵᱚᱱᱟ, ᱠᱚᱢᱮᱱᱴ ᱵᱚᱠᱥ ᱨᱮ ᱡᱮᱞᱟ ᱧᱩᱛᱩᱢ ᱟᱨ ᱵᱟᱠᱷᱟᱱ ᱟᱵᱚ ᱥᱤᱴᱤ ᱟᱨ ᱵᱟᱠᱷᱟᱱ ᱟᱹᱛᱩ ᱧᱩᱛᱩᱢ ᱦᱚᱸᱯᱮ ᱞᱟᱹᱭ ᱫᱟᱲᱮᱭᱟᱜ ᱛᱟᱵᱚᱱᱟ, ᱡᱮᱢᱚᱱ ᱟᱵᱚ ᱦᱚᱸᱵᱚ ᱵᱟᱲᱟᱭ ᱫᱟᱲᱮᱭᱟᱜ ᱢᱟ ᱡᱮ ᱟᱵᱚᱣᱟᱜ ᱵᱷᱤᱰᱤᱭᱳ ᱚᱠᱟ ᱚᱠᱟ ᱫᱷᱟᱹᱵᱤᱡ ᱪᱟᱞᱟᱜ ᱠᱟᱱᱟ᱾ ᱟᱨ ᱚᱱᱟ ᱵᱟᱲᱟᱭ ᱞᱮᱱᱠᱷᱟᱱ ᱥᱮ ᱵᱷᱤᱰᱤᱭᱳ ᱵᱮᱱᱟᱣ ᱨᱮᱱᱟᱜ ᱢᱚᱡᱟ ᱟᱨᱦᱚᱸ ᱵᱷᱮᱜᱟᱨ ᱜᱮ ᱵᱩᱡᱷᱟᱹᱜᱼᱟ᱾ ᱛᱚ ᱚᱱᱟ ᱠᱷᱚᱱ ᱟᱞᱚᱯᱮ ᱯᱟᱹᱪᱷᱞᱟᱹ ᱨᱮ ᱟᱞᱚᱯᱮ ᱫᱚᱦᱚᱧ ᱛᱟᱵᱚᱱᱟ, ᱠᱚᱢᱮᱱᱴ ᱟᱛᱮ ᱞᱟᱹᱭ ᱛᱟᱵᱚᱱ ᱯᱮ ᱚᱠᱟ ᱠᱚᱨᱮ ᱠᱷᱚᱱ ᱚᱠᱚᱭ ᱯᱮ ᱞᱟᱹᱭᱮᱫ ᱛᱟᱵᱚᱱᱟ᱾ ᱛᱚ ᱱᱚᱣᱟ ᱢᱳᱥᱩᱢ ᱡᱟᱦᱟᱸ ᱠᱟᱛᱷᱟ ᱱᱚᱰᱮᱱᱟᱜ ᱤᱧ ᱞᱟᱹᱭᱮᱜᱼᱟ, ᱱᱚᱣᱟ ᱫᱚ ᱳᱰᱤᱥᱟ ᱨᱮᱱᱟᱜ ᱠᱟᱱᱟ᱾ ᱛᱚ ᱟᱯᱮ ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚᱭ᱾ ᱛᱚ ᱥᱟᱹᱨᱫᱤ ᱫᱟᱜ ᱡᱟᱹᱯᱩᱫ ᱵᱟᱲᱟ ᱠᱟᱛᱮ ᱱᱤᱛᱚᱜ ᱵᱚᱱᱫ ᱧᱚᱜ ᱟᱠᱟᱫ ᱛᱟᱦᱮᱸᱫ᱾ ᱯᱩᱨᱟᱹ ᱦᱟᱹᱨᱭᱟᱹᱲ ᱜᱮ ᱱᱤᱛᱚᱜ ᱧᱮᱞᱚᱜ ᱠᱟᱱᱟ, ᱚᱱᱟ ᱠᱷᱟᱹᱛᱤᱨ ᱠᱮᱢᱮᱨᱟ ᱨᱮ ᱯᱟᱞᱮ ᱵᱩᱜᱤ, ᱢᱟᱱᱮ ᱵᱮᱥ ᱜᱮ ᱯᱟᱞᱮ ᱟᱵᱚᱣᱟᱜ ᱡᱚᱦᱟ ᱠᱚ ᱧᱮᱞᱚᱜ ᱠᱟᱱ ᱯᱟᱞᱮ᱾ ᱠᱚᱢᱮᱱᱴ ᱵᱚᱠᱥ ᱨᱮ ᱞᱟᱹᱭ ᱢᱮ ᱪᱮᱫ ᱞᱮᱠᱟ ᱵᱚᱱ ᱧᱮᱞᱚᱜ ᱠᱟᱱᱟ᱾ ᱟᱨ ᱢᱤᱫᱴᱮᱱ ᱫᱩᱠ ᱠᱷᱚᱵᱚᱨ ᱫᱚ ᱱᱚᱣᱟ ᱜᱮ, ᱱᱚᱣᱟ ᱫᱟᱜ ᱨᱮ ᱥᱚᱵ ᱵᱟᱹᱲᱛᱤ ᱦᱚᱲ ᱛᱩᱯᱩ ᱜᱮ ᱵᱟᱠᱚ ᱛᱩᱯᱩᱱ ᱠᱟᱱᱟ᱾ ᱞᱩᱜᱽᱲᱤ ᱜᱮ ᱵᱟᱠᱚ ᱨᱚᱦᱚᱲ ᱫᱟᱲᱮᱭᱟᱜ ᱠᱟᱱᱟ, ᱟᱨ ᱚᱠᱟ ᱨᱮᱠᱚ ᱛᱩᱯᱩᱱᱟ? ᱢᱟᱱᱮ ᱞᱟᱜᱟᱛᱟᱨ 2 ᱦᱟᱯᱛᱟ ᱜᱟᱱ ᱦᱩᱭᱱᱟ, ᱪᱷᱩᱴᱟᱹᱣ ᱠᱟᱱᱟ ᱯᱩᱨᱟᱹ ᱫᱟᱜ, ᱥᱤᱧ ᱧᱤᱫᱟᱹ, ᱥᱤᱧ ᱧᱤᱫᱟᱹ᱾ ᱠᱷᱟᱹᱞᱤ ᱱᱟᱥᱮᱱᱟᱜ ᱵᱟᱦᱨᱮ ᱥᱮᱱ ᱱᱤᱝᱠᱟᱹ ᱩᱰᱩᱠ ᱵᱟᱲᱟ ᱦᱚᱪᱚ ᱟᱠᱚ ᱠᱟᱱᱟ, ᱤᱱᱟᱹ ᱯᱚᱨᱮ ᱟᱨᱦᱚᱸ ᱫᱟᱜ᱾ ᱱᱤᱛᱚᱜ ᱠᱤᱪᱷᱩ ᱚᱠᱛᱮ ᱞᱟᱦᱟ ᱜᱮ ᱵᱚᱱᱫ ᱟᱠᱟᱫ ᱫᱟᱜ, ᱟᱨ ᱠᱤᱪᱷᱩ ᱚᱠᱛᱮ ᱯᱚᱨᱮ ᱛᱮᱠᱷᱟᱱ ᱜᱮ ᱟᱨᱦᱚᱸ ᱫᱟᱜ ᱨᱮᱱᱟᱜ ᱥᱚᱢᱵᱷᱟᱵᱚᱱᱟ ᱢᱮᱱᱟᱜ ᱟᱠᱟᱫᱼᱟ᱾ ᱱᱚᱣᱟ ᱵᱟᱭ ᱴᱟᱞᱟᱣ ᱟᱠᱟᱱᱟ ᱱᱤᱛ ᱫᱷᱟᱹᱵᱤᱡ᱾ ᱛᱚ ᱞᱟᱭᱤᱵᱷ ᱵᱷᱤᱰᱤᱭᱳ ᱢᱟ ᱵᱟᱹᱧ ᱵᱮᱱᱟᱣ ᱫᱟᱲᱮ ᱟᱠᱟᱫ ᱛᱟᱵᱚᱱᱟ ᱥᱟᱱᱛᱟᱲ ᱵᱚᱭᱦᱟ ᱠᱚ᱾ ᱛᱚ ᱱᱚᱝᱠᱟ ᱜᱮ ᱱᱤᱭᱟᱹ ᱯᱚᱨᱮ ᱫᱚ ᱫᱤᱱᱚᱠᱩ ᱫᱤᱱᱚ, ᱢᱟᱱᱮ ᱫᱤᱱ ᱟᱨ ᱫᱤᱱ ᱢᱤᱢᱤᱫᱴᱟᱝ ᱥᱚᱨᱴ ᱟᱨ ᱢᱤᱢᱤᱫᱴᱟᱝ ᱞᱚᱝ ᱵᱷᱤᱰᱤᱭᱳ 5-10 ᱢᱤᱱᱤᱴᱟᱜ ᱱᱤᱥᱪᱚᱭ ᱦᱩᱭᱩᱜᱼᱟ᱾ ᱟᱨ ᱚᱱᱟ ᱵᱷᱤᱛᱤᱨ ᱨᱮ ᱟᱹᱰᱤ ᱰᱷᱮᱨ ᱵᱚ ᱨᱚᱯᱚᱲᱟ᱾ ᱡᱟᱦᱟᱸ ᱞᱮᱠᱟ ᱫᱚ ᱦᱩᱭᱱᱟ ᱟᱵᱚ ᱠᱷᱚᱵᱚᱨ ᱵᱤᱥᱚᱭ ᱛᱮ, ᱟᱵᱚ ᱥᱟᱱᱛᱟᱲ ᱦᱚᱲ ᱦᱚᱯᱚᱱ ᱤᱫᱤ ᱠᱟᱛᱮ, ᱟᱨ ᱥᱳᱥᱟᱞ ᱢᱤᱰᱤᱭᱟ ᱨᱮ ᱡᱟᱦᱟᱸ ᱠᱷᱚᱵᱚᱨ ᱠᱚ ᱪᱟᱹᱞᱩ, ᱵᱷᱟᱭᱨᱟᱞ ᱠᱚ ᱪᱟᱹᱞᱩ ᱠᱚ, ᱚᱱᱟ ᱵᱤᱥᱚᱭ ᱛᱮ ᱟᱵᱚ ᱦᱚᱸ ᱵᱟᱰᱟᱭ ᱫᱚᱨᱠᱟᱨ ᱠᱟᱱᱟ᱾ ᱛᱚ ᱚᱱᱟ ᱵᱟᱰᱟᱭ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵᱽ ᱠᱟᱜ ᱛᱟᱵᱚᱱ ᱯᱮ᱾ ᱛᱚᱵᱮ ᱢᱟ ᱛᱚᱵᱮ ᱧᱮᱯᱮᱞᱟᱵᱚ ᱟᱨ ᱢᱤᱫᱴᱟᱝ ᱱᱟᱣᱟ ᱵᱷᱤᱰᱤᱭᱳ ᱨᱮ᱾ ᱡᱚᱦᱟᱨ ᱜᱮ᱾